ᱡᱚᱠᱷᱚᱱ ᱥᱩᱯᱨᱤᱢ ᱠᱳᱨᱴ CC ᱡᱟᱦᱟᱸ ᱞᱟᱹᱜᱩ ᱟᱠᱟᱫ, ᱱᱚᱣᱟ ᱞᱟᱹᱜᱩ ᱞᱮᱱᱠᱷᱟᱱ ᱟᱵᱚ ᱟᱹᱫᱤᱵᱟᱹᱥᱤ ᱵᱚ ᱛᱟᱦᱮᱱᱟ ᱛᱚ ᱱᱚᱣᱟ ᱫᱷᱟᱹᱨᱛᱤ ᱨᱮ, ᱟᱵᱚᱣᱟᱜ ᱨᱟᱭᱨᱤᱛ ᱵᱚ ᱵᱟᱧᱪᱟᱣ ᱫᱟᱲᱮᱭᱟᱜᱼᱟ, ᱟᱵᱚ ᱵᱚᱸᱜᱟ ᱵᱩᱨᱩ ᱵᱚ ᱥᱮᱵᱟ ᱫᱮᱵᱟ ᱫᱟᱲᱮᱭᱟᱠᱚᱣᱟ, ᱟᱵᱚᱣᱟᱜ ᱟᱹᱛᱩ ᱫᱤᱥᱚᱢ ᱨᱮ ᱡᱟᱦᱟᱸ ᱛᱟᱵᱚ ᱯᱚᱨᱚᱢᱯᱚᱨᱟ ᱛᱟᱦᱮᱱᱟ, ᱚᱱᱟ ᱛᱟᱦᱮᱱᱟ ᱛᱚ᱾ ᱚᱠᱛᱚ ᱥᱮᱴᱮᱨᱚᱜᱼᱟ, ᱢᱤᱫ ᱫᱤᱱ ᱦᱩᱞᱥᱟᱹᱭ ᱛᱮ ᱦᱩᱭᱩᱜᱼᱟ, ᱫᱚᱨᱠᱟᱨ ᱦᱩᱭ ᱞᱮᱱᱠᱷᱟᱱ ᱱᱚᱣᱟ ᱞᱟᱹᱜᱤᱫ ᱛᱮ ᱛᱟᱯᱟᱢ ᱞᱟᱹᱲᱦᱟᱹᱭ ᱢᱟᱭᱟᱢ ᱜᱟᱰᱟ ᱦᱚᱸ ᱞᱤᱸᱜᱤ ᱫᱟᱲᱮᱭᱟᱜᱼᱟ᱾ ᱥᱤᱰᱩᱞ ᱮᱨᱤᱭᱟ ᱨᱮ ᱟᱵᱚᱣᱟᱜ ᱡᱟᱦᱟᱸ ᱫᱟᱭᱤᱛᱛᱚ ᱢᱮᱱᱟᱜᱼᱟ, ᱟᱵᱚ ᱡᱟᱦᱟᱸ ᱨᱟᱭᱨᱤᱛ ᱛᱟᱵᱚ ᱢᱮᱱᱟᱜᱼᱟ, ᱡᱟᱦᱟᱸ ᱵᱚ ᱧᱟᱢ ᱨᱮᱭᱟᱜ ᱠᱟᱛᱷᱟ, ᱚᱱᱟ ᱦᱚᱸ ᱵᱟᱠᱚ ᱧᱟᱢ᱾ ᱤᱧᱟᱹᱜ ᱧᱩᱛᱩᱢ ᱫᱚ ᱱᱟᱜ ᱦᱩᱭᱩᱜ ᱠᱟᱱᱟ ᱡᱟᱫᱚᱵ ᱯᱨᱚᱥᱟᱫᱽ ᱴᱩᱰᱩ, ᱜᱳᱣᱟᱞᱰᱤ ᱢᱟᱹᱡᱷᱤ ᱦᱚᱯᱚᱱ ᱠᱟᱱᱟᱞᱤᱧ᱾ ᱟᱫᱚ ᱵᱷᱟᱨᱚᱛ ᱡᱟᱠᱟᱛ ᱢᱟᱹᱡᱷᱤ ᱯᱟᱥᱴᱟ ᱢᱟᱦᱟᱞ ᱥᱮᱫ ᱠᱷᱚᱱ ᱫᱚ ᱳᱰᱤᱥᱟ ᱯᱚᱱᱚᱛ ᱯᱟᱨᱟᱱᱤᱠ ᱞᱮᱠᱟᱛᱮ ᱢᱮᱱᱟᱜ ᱞᱤᱧᱟ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱞᱤᱧ ᱠᱟᱹᱢᱤ ᱠᱟᱱᱟ᱾ ᱪᱮᱫ ᱵᱮᱱ ᱢᱮᱱᱟ, ᱫᱤᱱ ᱠᱟᱞᱚᱢ ᱟᱯᱮ ᱨᱟᱞᱤ ᱨᱮᱭᱟᱜ ᱱᱚᱝᱠᱟ ᱜᱮ ᱥᱟᱨᱱᱟ ᱫᱷᱚᱨᱚᱢ ᱯᱮ ᱫᱟᱹᱵᱤ ᱞᱮᱫᱟ᱾ ᱦᱳᱭ᱾ ᱢᱟᱭᱱᱚᱨᱤᱴᱤ ᱥᱴᱮᱴᱟᱥ ᱞᱮᱝᱜᱩᱭᱮᱡᱽ ᱯᱮ ᱫᱟᱹᱵᱤ ᱞᱮᱫᱟ᱾ ᱦᱮᱸ᱾ ᱱᱮᱥ ᱦᱚᱸ ᱥᱮᱢ ᱫᱟᱹᱵᱤ ᱜᱮ᱾ ᱪᱮᱫ ᱵᱮᱱ ᱢᱮᱱᱟ, ᱥᱚᱨᱠᱟᱨ ᱵᱟᱭ ᱟᱸᱡᱚᱢᱮᱫᱟ? ᱧᱮᱞ ᱵᱤᱱ ᱜᱚᱢᱠᱮ, ᱥᱚᱨᱠᱟᱨ ᱢᱟ ᱵᱟᱨᱚᱢᱵᱟᱨ ᱫᱟᱹᱵᱤ ᱥᱚᱛᱛᱮ ᱵᱟᱭ ᱟᱸᱡᱚᱢᱮᱜᱼᱟ᱾ ᱟᱨ ᱥᱚᱨᱠᱟᱨ ᱟᱵᱚ ᱪᱮᱛᱟᱱ ᱨᱮ ᱡᱟᱦᱟᱸ ᱛᱤᱱᱟᱹᱜ ᱮᱲᱮ ᱮᱯᱲᱮ ᱪᱟᱹᱞᱩ ᱟᱹᱜᱩ ᱟᱠᱟᱫ, ᱛᱚ ᱫᱤᱱ ᱠᱟᱞᱚᱢᱟᱜ ᱦᱩᱞ, ᱱᱮᱥᱟᱜ ᱦᱩᱞ, ᱱᱚᱝᱠᱟ ᱫᱚ ᱥᱟᱱᱛᱤᱯᱩᱨᱱᱚ ᱵᱷᱟᱵᱽ ᱨᱮ ᱦᱩᱞᱩᱜ ᱠᱟᱱᱟ᱾ ᱛᱚ ᱚᱠᱛᱚ ᱥᱮᱴᱮᱨᱚᱜᱼᱟ, ᱢᱤᱫ ᱫᱤᱱ ᱦᱩᱞ ᱫᱚ ᱦᱩᱞᱥᱟᱹᱭ ᱛᱮ ᱦᱩᱭᱩᱜᱼᱟ, ᱫᱚᱨᱠᱟᱨ ᱦᱩᱭ ᱞᱮᱱᱠᱷᱟᱱ ᱱᱚᱣᱟ ᱞᱟᱹᱜᱤᱫ ᱛᱮ ᱛᱟᱯᱟᱢ ᱞᱟᱹᱲᱦᱟᱹᱭ ᱢᱟᱭᱟᱢ ᱜᱟᱰᱟ ᱦᱚᱸ ᱞᱤᱸᱜᱤ ᱫᱟᱲᱮᱭᱟᱜᱼᱟ᱾ ᱟᱨ ᱱᱤᱛᱚᱜ ᱥᱚᱨᱠᱟᱨ ᱟᱵᱚ ᱪᱮᱛᱟᱱ ᱨᱮ ᱡᱟᱦᱟᱸ ᱞᱮᱠᱟ ᱨᱩᱞ ᱮ ᱞᱟᱹᱜᱩ ᱟᱠᱟᱫ, ᱯᱷᱤᱯᱛᱷ ᱥᱤᱰᱩᱞ ᱮᱨᱤᱭᱟ ᱨᱮ ᱟᱵᱚᱣᱟᱜ ᱡᱟᱦᱟᱸ ᱫᱟᱭᱤᱛᱛᱚ ᱢᱮᱱᱟᱜᱼᱟ, ᱟᱵᱚ ᱡᱟᱦᱟᱸ ᱨᱟᱭᱨᱤᱛ ᱛᱟᱵᱚ ᱢᱮᱱᱟᱜᱼᱟ, ᱡᱟᱦᱟᱸ ᱵᱚ ᱧᱟᱢ ᱨᱮᱭᱟᱜ ᱠᱟᱛᱷᱟ, ᱚᱱᱟ ᱦᱚᱸ ᱵᱟᱠᱚ ᱮᱢᱟ ᱵᱚᱱ ᱠᱟᱱᱟ, ᱚᱱᱟ ᱦᱚᱸᱠᱚ ᱮᱲᱮᱭᱮᱫ ᱵᱚᱱᱟ᱾ ᱟᱨᱦᱚᱸ ᱱᱤᱛᱚᱜ ᱫᱚᱦᱲᱟ ᱢᱟ ᱟᱸᱡᱚᱢᱚᱜ ᱠᱟᱱᱟ, ᱦᱚᱞᱟ ᱢᱟᱦᱫᱮᱨ ᱜᱮ ᱪᱮᱫ ᱤᱭᱩᱱᱤᱵᱷᱟᱨᱥᱟᱞ ᱥᱤᱵᱤᱞ ᱠᱳᱰ ᱵᱟ ᱤᱭᱩᱱᱤᱯᱷᱚᱨᱢ ᱥᱤᱵᱤᱞ ᱠᱳᱰ, CC ᱡᱟᱦᱟᱸ ᱞᱟᱹᱜᱩ ᱟᱠᱟᱫ, ᱱᱚᱣᱟ ᱞᱟᱹᱜᱩ ᱞᱮᱱᱠᱷᱟᱱ ᱟᱵᱚ ᱟᱹᱫᱤᱵᱟᱹᱥᱤ ᱵᱚ ᱛᱟᱦᱮᱱᱟ ᱛᱚ ᱱᱚᱣᱟ ᱫᱷᱟᱹᱨᱛᱤ ᱨᱮ, ᱟᱵᱚᱣᱟᱜ ᱨᱟᱭᱨᱤᱛ ᱵᱚ ᱵᱟᱧᱪᱟᱣ ᱫᱟᱲᱮᱭᱟᱜᱼᱟ, ᱟᱵᱚ ᱵᱚᱸᱜᱟ ᱵᱩᱨᱩ ᱵᱚ ᱥᱮᱵᱟ ᱫᱮᱵᱟ ᱫᱟᱲᱮᱭᱟᱠᱚᱣᱟ, ᱟᱵᱚᱣᱟᱜ ᱟᱹᱛᱩ ᱫᱤᱥᱚᱢ ᱨᱮ ᱡᱟᱦᱟᱸ ᱛᱟᱵᱚ ᱯᱚᱨᱚᱢᱯᱚᱨᱟ ᱛᱟᱦᱮᱱᱟ, ᱚᱱᱟ ᱛᱟᱦᱮᱱᱟ ᱛᱚ᱾ ᱚᱱᱟ ᱠᱚ ᱤᱫᱤ ᱨᱩᱣᱟᱹᱲ ᱞᱟᱹᱜᱤᱫ ᱛᱮ, ᱚᱪᱚᱜ ᱨᱩᱣᱟᱹᱲ ᱞᱟᱹᱜᱤᱫ ᱛᱮ, ᱟᱞᱚ ᱪᱮᱛᱟᱱ ᱨᱮ ᱟᱞᱚ ᱞᱟᱫᱮ ᱢᱟ ᱢᱮᱱᱛᱮ ᱟᱞᱮ ᱫᱚ ᱱᱚᱝᱠᱟ ᱦᱩᱞ ᱫᱚᱞᱮ ᱪᱟᱹᱞᱩ ᱟᱠᱟᱫ᱾ ᱦᱩᱞ ᱫᱚ ᱛᱮᱦᱮᱧ ᱠᱷᱚᱱ ᱫᱚ ᱵᱟᱝᱟ, ᱡᱟᱦᱟᱸ ᱛᱤᱥ ᱠᱷᱚᱱ ᱫᱚ ᱮᱦᱚᱵ ᱟᱠᱟᱱᱟ, 1857 ᱢᱟᱹᱥᱤᱦ ᱠᱷᱚᱱ, ᱡᱟᱦᱟᱸ ᱠᱷᱚᱱ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱠᱚ ᱦᱩᱞ ᱟᱠᱟᱫ, ᱚᱱᱟ ᱦᱩᱞ ᱟᱨᱦᱚᱸ ᱫᱩᱦᱲᱟ ᱛᱮ ᱦᱩᱞ ᱦᱩᱭ ᱟᱵᱚᱱᱟ᱾ ᱥᱟᱱᱟᱢ ᱥᱟᱱᱛᱟᱲ ᱡᱟᱹᱛᱤ, ᱠᱷᱮᱨᱣᱟᱲ ᱡᱟᱹᱛᱤ ᱟᱵᱚ ᱢᱤᱫᱴᱮᱱ ᱡᱩᱢᱤᱫ ᱛᱮ ᱦᱩᱭ ᱟᱵᱚᱱᱟ, ᱡᱩᱢᱤᱫ ᱠᱟᱛᱮ ᱦᱩᱞ ᱠᱟᱛᱮ ᱥᱚᱨᱠᱟᱨ ᱴᱷᱮᱱ ᱥᱚᱫᱚᱨ ᱦᱩᱭ ᱟᱵᱚᱱᱟ᱾ ᱟᱵᱚᱣᱟᱜ ᱡᱟᱦᱟᱸ ᱡᱟᱦᱟᱸ ᱛᱟᱵᱚᱱ ᱟᱹᱭᱫᱟᱹᱨᱤ ᱢᱮᱱᱟᱜᱼᱟ, ᱡᱟᱦᱟᱸ ᱛᱟᱵᱚᱱ ᱦᱚᱠ ᱢᱮᱱᱟᱜᱼᱟ, ᱟᱵᱚ ᱛᱟᱵᱚᱱ ᱥᱚᱥᱟᱥᱚᱱ ᱵᱮᱵᱚᱥᱛᱷᱟ ᱢᱮᱱᱟᱜᱼᱟ, ᱡᱟᱦᱟᱸ ᱚᱛ, ᱦᱟᱥᱟ, ᱵᱷᱟᱥᱟ, ᱫᱟᱜ, ᱵᱤᱨ, ᱵᱩᱨᱩ, ᱡᱚᱛᱚᱣᱟᱜ ᱟᱵᱚᱣᱟᱜ ᱱᱚᱣᱟ ᱨᱮ ᱵᱟᱠᱚ ᱡᱟᱦᱟᱸ ᱞᱮᱠᱟ ᱠᱚ ᱮᱴᱠᱮᱴᱚᱬᱮ ᱵᱚᱱᱟ, ᱱᱤᱭᱩᱡᱽ ᱠᱚᱨᱮ ᱵᱷᱟᱭᱨᱟᱞᱚᱜ ᱠᱟᱱ ᱫᱚ, ᱱᱚᱣᱟ ᱠᱚᱨᱮ ᱠᱚ ᱞᱟᱜᱟᱭᱮᱫ ᱠᱚᱣᱟ, ᱵᱟᱠᱚ ᱛᱟᱦᱮᱸ ᱦᱚᱪᱚ ᱟᱠᱚ ᱠᱟᱱᱟ, ᱟᱨᱮᱥᱴᱮᱰ ᱠᱚᱣᱟ ᱠᱚ, ᱪᱤᱠᱟᱹᱭᱮᱫ ᱠᱚᱣᱟ ᱠᱚ, ᱥᱟᱠᱟᱢ ᱦᱮᱡ ᱠᱚ ᱵᱟᱠᱚ ᱪᱟᱞᱟᱣ ᱦᱚᱪᱚ ᱟᱠᱚ ᱠᱟᱱᱟ᱾ ᱱᱚᱣᱟ ᱟᱭᱤᱱ ᱠᱟᱹᱱᱩᱱ ᱠᱚ ᱡᱩᱫᱤ ᱵᱟ ᱥᱩᱯᱨᱤᱢ ᱠᱳᱨᱴ ᱨᱮ ᱢᱮᱱᱟᱜᱼᱟ ᱢᱮᱱᱛᱮ ᱟᱸᱡᱚᱢᱚᱜ ᱠᱟᱱᱟ, ᱦᱚᱞᱟ ᱜᱮᱞᱤᱧ ᱟᱸᱡᱚᱢ ᱞᱮᱫ ᱛᱟᱦᱮᱸ ᱠᱟᱱᱟ ᱱᱤᱭᱩᱡᱽ ᱨᱮ, ᱛᱚᱵᱮ ᱟᱵᱚ ᱥᱚᱨᱠᱟᱨ ᱪᱮᱫᱟᱜ ᱱᱚᱝᱠᱟ ᱠᱚ ᱠᱚᱪᱞᱚᱱ ᱮᱫ ᱵᱚᱱᱟ? ᱪᱮᱫᱟᱜ ᱟᱵᱚ ᱪᱮᱛᱟᱱ ᱨᱮ ᱱᱩᱱᱟᱹᱜ ᱚᱛᱛᱟᱪᱟᱨ ᱠᱚ ᱪᱟᱹᱞᱩ ᱟᱠᱟᱫ? ᱱᱚᱣᱟ ᱠᱚ ᱚᱠᱟ ᱞᱮᱠᱟ ᱫᱚᱢᱚᱱ ᱦᱩᱭᱩᱜᱼᱟ, ᱱᱚᱣᱟ ᱠᱚ ᱞᱟᱹᱜᱤᱫ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱟᱦᱟᱞ ᱜᱚᱴᱟ ᱫᱤᱥᱚᱢ ᱫᱟᱬᱟ ᱠᱟᱛᱮ ᱚᱠᱟ ᱞᱮᱠᱟ ᱱᱚᱣᱟ ᱠᱚ ᱴᱮᱠᱟᱣ ᱫᱟᱨᱟᱢᱟ, ᱚᱱᱟ ᱞᱟᱹᱜᱤᱫ ᱡᱩᱞᱩᱢ ᱪᱟᱹᱞᱩ ᱟᱠᱟᱱᱟ᱾ ᱟᱨ ᱱᱚᱣᱟ ᱫᱚ ᱮᱦᱚᱵ ᱪᱟᱹᱞᱩ ᱟᱠᱟᱱᱟ, ᱱᱚᱝᱠᱟ ᱠᱚᱱᱴᱤᱱᱤᱭᱩ ᱪᱟᱹᱞᱩᱜᱼᱟ ᱡᱤᱵᱚᱱ ᱢᱮᱱᱟᱜ ᱵᱷᱳᱨ ᱫᱚ ᱥᱟᱶᱛᱟ ᱠᱟᱹᱢᱤ᱾ ᱱᱚᱜᱼᱚᱭ ᱤᱭᱩᱱᱤᱯᱷᱚᱨᱢ ᱥᱤᱵᱤᱞ ᱠᱳᱰ ᱟᱯᱮ ᱵᱤᱨᱳᱫᱷ ᱯᱨᱚᱫᱚᱨᱥᱚᱱ ᱠᱟᱛᱮ ᱫᱟᱹᱵᱤ ᱯᱮ ᱮᱢ ᱠᱮᱫᱟ, ᱱᱚᱣᱟ ᱟᱞᱚ ᱦᱩᱭᱩᱜ ᱢᱟ ᱢᱮᱱᱛᱮ᱾ ᱦᱳᱭ᱾ ᱦᱮᱸ ᱪᱮ? ᱦᱮᱸ᱾ ᱟᱪᱪᱷᱟ, ᱱᱚᱰᱮ ᱡᱟᱦᱟᱸᱭ ᱮᱢᱮᱞᱮ ᱯᱮ ᱦᱚᱦᱚ ᱞᱮᱫᱮᱭᱟ, ᱩᱱᱤ ᱢᱟ ᱱᱚᱣᱟ ᱥᱚᱢᱚᱨᱛᱷᱚᱱ ᱨᱮ ᱨᱚᱲᱮᱫᱼᱟᱭ᱾ ᱥᱚᱢᱚᱨᱛᱷᱚᱱ ᱨᱮ ᱨᱚᱲᱮᱫᱼᱟ, ᱛᱚᱵᱮ ᱟᱹᱞᱤᱧ ᱢᱟ ᱱᱟᱜ ᱵᱟᱹᱞᱤᱧ ᱟᱸᱡᱚᱢ ᱞᱟᱜᱼᱟ᱾ ᱤᱭᱩᱱᱤᱯᱷᱚᱨᱢ ᱥᱤᱵᱤᱞ ᱠᱳᱰ ᱢᱟ ᱚᱱᱮ ᱟᱹᱰᱤ ᱵᱷᱟᱹᱜᱤ ᱫᱷᱟᱨᱟ ᱵᱟᱹᱠᱤᱱ ᱵᱚᱞᱚ ᱟᱠᱟᱱᱟ, ᱵᱷᱤᱛᱤᱨ ᱛᱮᱠᱤᱱ ᱵᱚᱞᱚᱜᱼᱟ ᱛᱚᱵᱮ ᱮᱱᱟᱝ ᱠᱤᱱ ᱵᱟᱲᱟᱭᱟ ᱪᱮ᱾ ᱤᱭᱩᱱᱤᱯᱷᱚᱨᱢ ᱥᱤᱵᱤᱞ ᱠᱳᱰ ᱫᱚ ᱦᱩᱭᱩᱜ ᱠᱟᱱᱟ ᱥᱚᱨᱠᱟᱨᱟᱜ, ᱱᱚᱣᱟ ᱫᱚ ᱟᱹᱫᱤᱵᱟᱹᱥᱤ ᱢᱟᱨᱚᱬᱟ ᱱᱤᱛᱤ ᱠᱟᱱᱟ ᱪᱮ᱾ ᱢᱟᱨᱚᱬᱟ ᱱᱤᱛᱤ ᱠᱷᱚᱱ ᱟᱵᱚ ᱪᱮᱫ ᱞᱮᱠᱟ ᱠᱚ ᱵᱟᱧᱪᱟᱣᱟ, ᱱᱚᱰᱮ ᱠᱚ ᱮᱲᱮᱭᱮᱫ ᱵᱚᱱᱟ, ᱟᱵᱚ ᱡᱚᱛᱚ ᱦᱚᱲ ᱜᱮᱠᱚ ᱢᱮᱛᱟ ᱵᱚᱱ ᱠᱟᱱᱟ ᱵᱟᱝᱟ ᱥᱚᱢᱚ ᱱᱟᱜᱚᱨᱤᱠ ᱥᱚᱝᱦᱤᱛᱟ, ᱢᱟᱱᱮ ᱡᱚᱛᱚ ᱱᱟᱜᱚᱨᱤᱠ ᱡᱚᱛᱚ ᱥᱚᱢᱟᱱ, ᱪᱮᱫ ᱦᱚᱸ ᱛᱟᱯᱮ ᱚᱥᱩᱵᱤᱫᱷᱟ ᱵᱟᱭ ᱦᱩᱭᱩᱜᱼᱟ᱾ ᱥᱚᱨᱠᱟᱨ ᱫᱚ ᱱᱚᱝᱠᱟ ᱫᱚᱠᱚ ᱮᱲᱮ ᱜᱮᱭᱟ, ᱵᱷᱤᱛᱤᱨ ᱛᱮᱢ ᱵᱚᱞᱚ ᱞᱮᱱ ᱮᱱᱟᱝ ᱮᱢ ᱵᱟᱲᱟᱭᱟ᱾ ᱪᱮᱠᱟᱛᱮ ᱟᱹᱰᱤ ᱜᱟᱱ ᱟᱵᱚ ᱦᱚᱸ ᱵᱟᱵᱚᱱ ᱵᱟᱲᱟᱭᱟ, ᱠᱷᱟᱹᱞᱤ ᱤᱭᱩᱥᱤᱥᱤ ᱵᱚᱱ ᱵᱟᱲᱟᱭᱟ, ᱤᱭᱩᱱᱤᱯᱷᱚᱨᱢ ᱥᱤᱵᱤᱞ ᱠᱳᱰ ᱠᱚ ᱪᱮᱫ ᱞᱮᱠᱟ, ᱵᱷᱤᱛᱤᱨ ᱵᱚᱞᱚ ᱞᱮᱱᱠᱷᱟᱱ ᱪᱮᱫ ᱨᱳᱞ ᱢᱮᱱᱟᱜᱼᱟ, ᱪᱮᱫ ᱮᱠᱴ ᱢᱮᱱᱟᱜᱼᱟ, ᱟᱵᱚ ᱞᱟᱹᱜᱤᱫ ᱪᱮᱫ ᱵᱤᱯᱚᱫ ᱢᱮᱱᱟᱜᱼᱟ, ᱱᱚᱣᱟ ᱫᱚ ᱥᱚᱦᱤ ᱥᱟᱺᱦᱤᱡ ᱫᱚ ᱚᱠᱚᱭ ᱦᱚᱸ ᱵᱟᱝ ᱠᱚ ᱵᱟᱲᱟᱭᱟ᱾ ᱚᱱᱟ ᱵᱟᱲᱟᱭ ᱞᱟᱹᱜᱤᱫ ᱠᱷᱟᱱ ᱟᱵᱚ ᱱᱚᱣᱟ ᱠᱚ ᱵᱤᱥᱮᱥ ᱵᱷᱟᱵᱽᱛᱮ ᱟᱱᱟᱞᱤᱥᱤᱥ ᱛᱮ ᱦᱩᱭ ᱟᱵᱚᱱᱟ᱾ ᱟᱱᱟᱞᱤᱥᱤᱥ ᱠᱟᱛᱮ ᱦᱚᱲ ᱵᱚᱱ ᱡᱟᱣᱨᱟ ᱠᱚᱣᱟ, ᱡᱟᱣᱨᱟ ᱠᱟᱛᱮ ᱟᱵᱚ ᱫᱟᱲᱮ ᱵᱚᱱ ᱩᱫᱩᱜᱟ, ᱫᱟᱲᱮ ᱟᱹᱜᱩ ᱠᱟᱛᱮ ᱵᱚᱱ ᱨᱮᱡ ᱟᱹᱜᱩᱭᱟ ᱪᱮᱫ ᱞᱮᱠᱟ ᱥᱚᱨᱠᱟᱨ, ᱚᱱᱟᱴᱟᱜ ᱜᱮ ᱟᱵᱚᱣᱟᱜ ᱢᱟᱨᱟᱝ ᱠᱟᱹᱢᱤ ᱫᱚ ᱢᱮᱱᱛᱮ ᱟᱹᱞᱤᱧ ᱫᱚᱞᱤᱧ ᱵᱷᱟᱹᱵᱤᱭᱮᱫᱼᱟ᱾